ᱥᱟᱨᱚ ᱱᱤᱭᱩᱡᱽ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱯᱟᱨᱚᱢᱮᱱ 8ᱮᱭ ᱢᱟᱨᱪ 2020 ᱥᱟᱞ ᱨᱚᱵᱤᱵᱟᱨ ᱦᱤᱞᱳᱜ ᱵᱟᱸᱠᱩᱲᱟ ᱡᱮᱞᱟ ᱨᱮᱱᱟᱜ ᱯᱤ ᱢᱳᱲ ᱠᱚᱞᱮᱡᱽ, ᱢᱮᱱᱫᱚ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ ᱥᱟᱫᱷᱩ ᱨᱟᱢᱪᱟᱸᱫᱽ ᱢᱩᱨᱢᱩ ᱠᱮᱱᱫᱨᱤᱭᱚ ᱪᱷᱟᱛᱨᱟᱵᱟᱥ ᱨᱮᱱ ᱢᱤᱫ ᱠᱮᱭᱟᱨᱴᱮᱠᱟᱨ ᱱᱤᱨᱚᱧᱡᱚᱱ ᱠᱷᱟᱱ, ᱩᱱᱤ ᱠᱟᱹᱢᱤ ᱠᱷᱚᱱᱟᱜ ᱡᱤᱨᱟᱹᱣ ᱦᱟᱛᱟᱣ ᱠᱮᱫᱟ᱾ এখন বর্তমানে রানিং স্টুডেন্টদের পক্ষ থেকে মারংবাটি উপহার তুলে দেওয়া হচ্ছে। ᱦᱳᱥᱴᱮᱞ ᱞᱟᱭᱤᱯᱷ ᱫᱚ ᱟᱹᱰᱤ ᱮᱴᱟᱜ ᱞᱮᱠᱟᱱ ᱞᱟᱭᱤᱯᱷ ᱠᱟᱱᱟ, ᱡᱟᱦᱟᱸ ᱫᱚ ᱡᱩᱢᱤᱫ ᱨᱮᱱᱟᱜ ᱢᱤᱫᱴᱮᱱ ᱟᱸᱥ ᱱᱚᱰᱮ ᱛᱟᱦᱮᱱᱟ᱾ ᱦᱳᱥᱴᱮᱞ ᱨᱮ ᱡᱟᱦᱟᱸᱭ ᱠᱚ ᱛᱟᱦᱮᱱᱟ, ᱩᱱᱠᱩ ᱫᱚ ᱡᱟᱦᱟᱸ ᱞᱮᱠᱟᱱᱟᱜ ᱮᱴᱠᱮᱴᱚᱬᱮ ᱨᱮᱜᱮ ᱠᱚ ᱯᱟᱲᱟᱣ ᱦᱚᱪᱚᱜ, ᱩᱱᱠᱩ ᱠᱤᱱᱛᱩ ᱚᱱᱟ ᱮᱴᱠᱮᱴᱚᱬᱮ ᱞᱟᱲᱟ ᱥᱟᱦᱟ ᱠᱟᱛᱮ ᱠᱚ ᱞᱟᱦᱟ ᱫᱟᱲᱮᱭᱟᱜᱼᱟ, ᱱᱚᱝᱠᱟᱱᱟᱜ ᱜᱮ ᱢᱤᱫᱴᱮᱱ ᱥᱤᱠᱷᱱᱟᱹᱛ ᱱᱚᱰᱮ ᱧᱟᱢᱚᱜᱼᱟ᱾ ᱚᱱᱟ ᱵᱤᱫᱟᱹᱭ ᱟᱠᱷᱲᱟ ᱨᱮ ᱚᱱᱟ ᱦᱳᱥᱴᱮᱞ ᱠᱷᱚᱱᱟᱜ ᱩᱰᱩᱠ ᱟᱠᱟᱱ ᱥᱮ ᱚᱱᱟ ᱦᱳᱥᱴᱮᱞ ᱠᱷᱚᱱᱟᱜ ᱥᱮ ᱚᱱᱟ ᱠᱚᱞᱮᱡᱽ ᱠᱷᱚᱱᱟᱜ ᱯᱟᱲᱦᱟᱣ ᱠᱟᱛᱮ ᱠᱚ ᱵᱤᱵᱷᱤᱱᱱᱚ ᱨᱚᱠᱚᱢ ᱠᱟᱹᱢᱤ ᱨᱮ ᱱᱤᱛᱚᱜ ᱡᱚᱯᱲᱟᱣ ᱢᱮᱱᱟᱜ ᱠᱚ, ᱩᱱᱠᱩ ᱥᱟᱱᱟᱢ ᱠᱚᱜᱮ ᱠᱚ ᱥᱮᱴᱮᱨ ᱟᱠᱟᱱᱟ᱾ ᱟᱨ ᱱᱚᱰᱮ ᱥᱮᱴᱮᱨ ᱠᱟᱛᱮ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱱᱚᱣᱟ ᱜᱮ ᱢᱤᱫ ᱢᱤᱫ ᱛᱮ ᱫᱮᱞᱟ ᱵᱚᱱ ᱟᱸᱡᱚᱢ ᱞᱮᱜᱮ᱾ ᱤᱧᱟᱹᱜ ᱧᱩᱛᱩᱢ ᱫᱚ ᱵᱤᱠᱟᱥ ᱪᱚᱱᱫᱨᱚ ᱢᱩᱨᱢᱩ᱾ ᱱᱚᱣᱟ ᱚᱱᱩᱥᱴᱷᱟᱱ ᱫᱚ ᱚᱱᱟ ᱞᱟᱦᱟᱨᱮ ᱜᱟᱛᱮ ᱠᱚ ᱛᱟᱞᱟᱨᱮ ᱢᱤᱫᱴᱮᱱ ᱞᱮ ᱜᱚᱞᱯᱷᱚ ᱞᱮᱫᱟ, ᱢᱤᱫᱴᱮᱱ ᱜᱨᱩᱯ ᱛᱟᱦᱮᱸ ᱠᱟᱱᱟ, ᱚᱱᱟ ᱜᱨᱩᱯ ᱨᱮ ᱦᱟᱞᱠᱟ ᱰᱤᱥᱠᱟᱥ ᱦᱩᱭ ᱞᱮᱱᱟ ᱡᱮ ᱱᱚᱝᱠᱟ ᱵᱚᱱ ᱠᱟᱹᱢᱤ ᱞᱮᱠᱷᱟᱱ ᱚᱠᱟ ᱞᱮᱠᱟ ᱦᱩᱭᱩᱜᱼᱟ᱾ ᱟᱫᱚ ᱛᱟᱦᱚᱞᱮ ᱚᱱᱟᱨᱮ ᱤᱧ ᱧᱮᱞ ᱠᱮᱫᱟ, ᱚᱱᱟ ᱰᱤᱥᱠᱟᱥ ᱨᱮ ᱤᱧ ᱧᱮᱞ ᱠᱮᱫᱟ ᱡᱮ ᱱᱚᱣᱟ ᱡᱩᱫᱤ ᱠᱚᱨᱟᱣ ᱫᱟᱲᱮᱭᱟᱜ ᱠᱷᱟᱱ ᱟᱹᱰᱤ ᱢᱟᱨᱟᱝ ᱢᱤᱫᱴᱮᱱ, ᱪᱮᱫ ᱤᱧ ᱞᱟᱹᱭᱟ, ᱢᱟᱱᱮ ᱥᱚᱢᱟᱡᱽ ᱵᱟᱨᱮᱛᱮ ᱥᱮ ᱥᱟᱶᱛᱟ ᱵᱟᱨᱮᱛᱮ ᱥᱮ ᱟᱵᱚᱨᱮᱱ ᱥᱴᱩᱰᱮᱱᱴ ᱵᱟᱨᱮᱛᱮ ᱵᱷᱟᱜᱮ ᱢᱤᱫᱴᱮᱱ ᱵᱟᱨᱛᱟ ᱤᱫᱤ ᱜᱟᱱᱚᱜᱼᱟ᱾ ᱡᱟᱦᱟᱸᱭ ᱠᱷᱟᱹᱛᱤᱨ ᱵᱚᱱ ᱦᱮᱡ ᱥᱮᱴᱮᱨ ᱫᱟᱲᱮ ᱠᱟᱭᱫᱟ, ᱡᱟᱦᱟᱸᱭ ᱠᱷᱟᱹᱛᱤᱨ ᱵᱚᱱ ᱡᱟᱨᱣᱟ ᱟᱠᱟᱱᱟ, ᱩᱱᱤ ᱛᱮᱦᱮᱧ ᱟᱵᱚ ᱡᱚᱛᱚ ᱦᱚᱲ ᱨᱮᱱ ᱢᱟᱨᱟᱝᱵᱟ ᱢᱟᱱᱚᱛᱟᱱ ᱱᱤᱨᱚᱧᱡᱚᱱ ᱜᱚᱢᱠᱮ, ᱩᱱᱤᱭᱟᱜ ᱵᱤᱫᱟᱹᱭ ᱟᱠᱷᱲᱟ ᱨᱮ ᱱᱚᱜᱼᱚᱭ ᱛᱮᱦᱮᱧ ᱦᱮᱡ ᱥᱮᱴᱮᱨ ᱟᱠᱟᱱ ᱛᱮ, ᱩᱱ ᱫᱤᱱ ᱯᱚᱨᱮ ᱛᱮᱦᱮᱧ ᱱᱚᱜᱼᱚᱭ 99 ᱥᱟᱞ ᱠᱷᱚᱱ ᱛᱮᱦᱮᱧ 2020 ᱥᱟᱞ ᱦᱩᱭᱮᱱᱟ, ᱩᱱ ᱦᱟᱹᱵᱤᱡ ᱛᱮ ᱫᱟᱫᱟ ᱛᱟᱠᱚ, ᱜᱟᱛᱮ ᱠᱚ, ᱵᱚᱠᱚᱧ ᱛᱟᱠᱚ, ᱡᱚᱛᱚ ᱜᱮ ᱱᱚᱜᱼᱚᱭ ᱱᱚᱝᱠᱟᱱ ᱡᱟᱭᱜᱟ ᱨᱮᱵᱚᱱ ᱦᱮᱡ ᱥᱮᱴᱮᱨ ᱟᱠᱟᱱ ᱛᱮ ᱥᱟᱹᱨᱤᱜᱮ ᱟᱹᱰᱤ ᱟᱹᱰᱤ ᱨᱟᱹᱥᱠᱟᱹ ᱟᱴᱠᱟᱨᱚᱜ ᱠᱟᱱᱟ᱾ ᱤᱧᱟᱹᱜ ᱧᱩᱛᱩᱢ ᱫᱚ ᱫᱷᱚᱱᱚᱱᱡᱚᱭ ᱢᱩᱨᱢᱩ᱾ 2009 ᱥᱟᱞ ᱨᱮ ᱥᱟᱱᱛᱟᱲᱤ ᱚᱱᱟᱨᱥ ᱛᱤᱧ ᱜᱨᱮᱡᱩᱭᱮᱥᱚᱱ ᱟᱠᱟᱱᱟ, 2011 ᱥᱟᱞ ᱨᱮ ᱢᱟᱥᱴᱟᱨ ᱰᱤᱜᱽᱨᱤ, ᱟᱨ 2013 ᱥᱟᱞ ᱨᱮ ᱥᱟᱱᱛᱟᱞᱤ ᱨᱮᱱ ᱮᱥᱤᱥᱴᱮᱱᱴ ᱴᱤᱪᱟᱨ ᱞᱮᱠᱟᱛᱮ ᱢᱚᱝᱜᱚᱞᱟᱯᱩᱨ ᱥᱚᱨᱚᱛ ᱪᱚᱱᱫᱨᱚ ᱥᱤᱠᱠᱷᱟ ᱱᱤᱠᱮᱛᱚᱱ ᱨᱤᱧ ᱵᱟᱦᱟᱞ ᱟᱠᱟᱱᱟ᱾ ᱤᱧᱟᱹᱜ ᱧᱩᱛᱩᱢ ᱫᱚ ᱢᱚᱱᱰᱚᱞ ᱥᱚᱨᱮᱱ᱾ ᱤᱧ ᱫᱚ ᱵᱟᱦᱤᱨᱜᱨᱟᱢ ᱠᱮᱵᱤ ᱦᱟᱭ ᱥᱠᱩᱞ ᱥᱟᱱᱛᱟᱲᱤ ᱢᱟᱪᱮᱫ ᱞᱮᱠᱟᱛᱮ 2013 ᱥᱟᱞ ᱨᱮ ᱡᱚᱭᱮᱱ ᱟᱠᱟᱫᱟᱹᱧ᱾ ᱤᱧ ᱦᱚᱸ ᱱᱚᱜᱼᱚᱭ ᱛᱮᱦᱮᱧᱟᱜ ᱫᱤᱱ ᱨᱮ ᱡᱟᱦᱟᱸ ᱵᱤᱫᱟᱹᱭ ᱥᱚᱢᱵᱚᱨᱫᱷᱚᱱᱟ ᱨᱮ ᱛᱮᱦᱮᱧ ᱡᱟᱦᱟᱸ ᱦᱮᱡ ᱥᱮᱴᱮᱨ ᱟᱠᱟᱱᱟ, ᱥᱟᱱᱟᱢ ᱠᱚᱜᱮ ᱧᱟᱯᱟᱢ ᱦᱩᱭᱱᱟ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱡᱟᱦᱟᱸ ᱠᱷᱟᱹᱛᱤᱨ ᱛᱮ ᱱᱚᱣᱟ ᱟᱨᱚ ᱩᱭᱦᱟᱹᱨ ᱵᱷᱟᱵᱽᱱᱟ ᱦᱩᱭᱱᱟ ᱡᱮ ᱟᱨᱦᱚᱸ ᱫᱚᱦᱲᱟ ᱠᱟᱛᱮ ᱧᱟᱯᱟᱢ ᱨᱩᱣᱟᱹᱲ ᱦᱩᱭᱩᱜ ᱢᱟ ᱯᱨᱚᱛᱤ ᱵᱚᱪᱷᱚᱨ ᱜᱮ᱾ ᱟᱪᱪᱷᱟ, ᱤᱧᱟᱹᱜ ᱧᱩᱛᱩᱢ ᱦᱩᱭᱩᱜ ᱠᱟᱱᱟ ᱥᱳᱵᱷᱟᱨᱟᱢ ᱦᱮᱢᱵᱨᱚᱢ, ᱟᱹᱛᱩ ᱫᱚ ᱯᱷᱩᱞᱠᱩᱥᱢᱟᱹ ᱨᱮᱱᱟᱜ ᱡᱚᱡᱚᱜᱷᱩᱴᱩ, ᱮᱵᱚᱝ ᱱᱚᱰᱮ ᱠᱷᱤᱡᱩᱨᱜᱟᱲᱤ ᱠᱚᱞᱮᱡᱽ ᱨᱮᱫᱚ 2006 ᱥᱟᱞ ᱨᱮ ᱮᱰᱢᱤᱥᱚᱱ ᱦᱩᱭ ᱞᱮᱱ ᱛᱟᱦᱮᱸᱱᱟ ᱮᱵᱚᱝ ᱥᱟᱱᱛᱟᱲᱤ ᱥᱟᱵᱡᱮᱠᱴ ᱟᱛᱮᱫ, ᱮᱵᱚᱝ ᱱᱚᱝᱠᱟᱱ ᱥᱟᱱᱛᱟᱲᱤ ᱥᱟᱵᱡᱮᱠᱴ ᱟᱛᱮᱫ ᱚᱞ ᱯᱟᱲᱦᱟᱣ ᱨᱮ ᱱᱚᱜᱼᱚ ᱱᱟ ᱥᱟᱫᱷᱩ ᱨᱟᱢᱪᱟᱸᱫᱽ ᱢᱩᱨᱢᱩ ᱠᱮᱱᱫᱨᱤᱭᱚ ᱟᱹᱫᱤᱵᱟᱹᱥᱤ ᱪᱷᱟᱛᱨᱟᱵᱟᱥ ᱡᱟᱦᱟᱸ ᱱᱚᱰᱮ ᱛᱟᱦᱮᱸ ᱠᱟᱱᱟ ᱮᱵᱚᱝ ᱥᱮᱫᱟᱭ ᱫᱟᱫᱟ ᱛᱟᱠᱚ ᱠᱚ ᱫᱚᱦᱚ ᱦᱚᱴᱚ ᱞᱮᱫᱟ, ᱱᱚᱜᱼᱚ ᱱᱚᱰᱮ ᱛᱟᱦᱮᱸ ᱨᱮᱱᱟᱜ ᱥᱩᱡᱳᱜᱽ ᱧᱟᱢ ᱠᱟᱛᱮ ᱱᱚᱰᱮ ᱥᱟᱱᱛᱟᱲᱤ ᱚᱞ ᱯᱟᱲᱦᱟᱣ ᱠᱟᱛᱮ ᱡᱟᱦᱟᱸ ᱢᱤᱫᱴᱮᱱ ᱱᱤᱡᱮᱨᱟᱜ ᱠᱮᱨᱤᱭᱟᱨ ᱛᱮᱭᱟᱨ ᱦᱩᱭ ᱠᱟᱱᱟ, ᱱᱚᱣᱟ ᱫᱚ ᱥᱟᱹᱨᱤᱜᱮ ᱱᱚᱜᱼᱚ ᱱᱚᱝᱠᱟᱱ ᱢᱟᱱᱮ ᱥᱟᱫᱷᱩ ᱨᱟᱢᱪᱟᱸᱫᱽ ᱢᱩᱨᱢᱩ ᱮᱵᱚᱝ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱡᱟᱦᱟᱸ ᱜᱚᱲᱚ ᱠᱤᱱ ᱮᱢ ᱠᱟᱣᱫᱤᱧᱟ ᱤᱧᱟᱹᱜ ᱵᱷᱚᱵᱤᱥᱥᱚᱛ ᱡᱤᱭᱚᱱ ᱢᱟᱱᱮ ᱥᱩᱠ ᱥᱟᱶᱟᱨ ᱛᱮ ᱫᱚᱦᱚᱭ ᱞᱟᱹᱜᱤᱫ ᱛᱮ ᱟᱹᱰᱤ ᱨᱟᱹᱥᱠᱟᱹᱧ ᱟᱴᱠᱟᱨ ᱠᱮᱫᱟ᱾ ᱡᱚᱦᱟᱨ ᱜᱮ, ᱤᱧ ᱫᱚ ᱥᱩᱠᱪᱟᱸᱫᱽ ᱵᱟᱥᱠᱮ᱾ 2008 ᱥᱟᱞ ᱨᱮ ᱜᱨᱮᱡᱩᱭᱮᱥᱚᱱ ᱠᱚᱢᱯᱞᱤᱴ ᱠᱮᱫᱟ᱾ ᱠᱚᱢᱯᱞᱤᱴ ᱯᱚᱨᱮ 2008-9 ᱮᱥᱮᱥᱥᱤ ᱮᱢ ᱠᱟᱛᱮ ᱨᱮᱦᱚᱸ ᱠᱳᱪᱤᱝ ᱠᱷᱚᱱ ᱨᱩᱣᱟᱹᱲ ᱦᱩᱭ ᱠᱟᱱᱟ᱾ 10/7 ᱨᱮ ᱯᱨᱟᱭᱢᱟᱨᱤ ᱡᱚᱭᱮᱱ ᱦᱩᱭ ᱠᱟᱱᱟ᱾ ᱥᱟᱹᱫᱷᱩ ᱨᱟᱢᱪᱟᱸᱫᱽ ᱦᱳᱥᱴᱮᱞ ᱨᱮᱱᱟᱜ ᱡᱷᱚᱛᱚ ᱠᱷᱚᱱᱟᱜ ᱥᱟᱨᱦᱟᱣ ᱨᱮᱱᱟᱜ ᱢᱤᱫᱴᱟᱝ ᱡᱤᱱᱤᱥ ᱦᱩᱭᱩᱜ ᱠᱟᱱᱟ, ᱡᱟᱦᱟᱸ ᱥᱤᱱᱤᱭᱟᱨᱤᱴᱤ ᱢᱮᱱᱴᱮᱱ ᱫᱟᱫᱟ ᱛᱟᱠᱚ, ᱡᱟᱦᱟᱸᱭ ᱫᱟᱫᱟ ᱛᱟᱠᱚ ᱱᱚᱣᱟ ᱩᱭᱦᱟᱹᱨ ᱠᱟᱛᱮ ᱠᱚ ᱫᱚᱦᱚ ᱞᱮᱫᱟ ᱡᱮ ᱥᱤᱱᱤᱭᱟᱨᱤᱴᱤ ᱢᱮᱱᱴᱮᱱ ᱨᱮᱱᱟᱜ ᱢᱤᱫᱴᱟᱝ ᱥᱤᱱᱤᱭᱟᱨᱤᱴᱤ ᱢᱮᱱᱴᱮᱱ ᱫᱚᱨᱠᱟᱨ ᱢᱮᱱᱟᱜ ᱟᱠᱟᱫᱟ᱾ ᱚᱱᱟ ᱞᱮᱠᱟᱛᱮ ᱚᱱᱟ ᱫᱚ ᱟᱹᱰᱤ ᱱᱟᱯᱟᱭ ᱡᱤᱱᱤᱥ ᱠᱟᱱ ᱜᱮᱭᱟ᱾ ᱤᱧ ᱫᱚ ᱥᱨᱤᱯᱚᱛᱤ ᱴᱩᱰᱩ, ᱱᱤᱛᱚᱜ ᱫᱚ ᱮᱥᱤᱥᱴᱮᱱᱴ ᱯᱨᱚᱯᱷᱮᱥᱚᱨ ᱞᱮᱠᱟᱛᱮ ᱢᱤᱱᱟᱹᱧᱟ ᱥᱤᱫᱩ ᱠᱟᱹᱱᱦᱩ ᱵᱤᱨᱥᱟ ᱡᱮᱜᱮᱛ ᱵᱤᱨᱫᱟᱹᱜᱟᱲ ᱨᱮ᱾ ᱟᱨ ᱤᱧ ᱫᱚ ᱱᱚᱣᱟ PRMS college ᱨᱮᱱ 2007 ᱠᱷᱚᱱᱟᱜ 2010 ᱱᱚᱣᱟ ᱵᱮᱪ ᱨᱮᱱ ᱯᱟᱹᱴᱷᱩᱣᱟᱹ ᱠᱟᱹᱱᱟᱹᱧ᱾ ᱟᱨ ᱛᱮᱦᱮᱧ ᱥᱟᱹᱫᱷᱩ ᱨᱟᱢᱪᱟᱸᱫᱽ ᱠᱮᱱᱫᱨᱤᱭᱚ ᱟᱹᱫᱤᱵᱟᱹᱥᱤ ᱪᱷᱟᱛᱨᱟᱵᱟᱥ ᱨᱮᱱ ᱯᱟᱹᱴᱷᱩᱣᱟᱹ ᱠᱚᱣᱟᱜ ᱧᱟᱯᱟᱢ ᱨᱩᱣᱟᱹᱲ ᱥᱟᱶᱛᱮ ᱱᱚᱰᱮ ᱨᱮᱱ ᱡᱟᱦᱟᱸᱭ ᱥᱩᱯᱟᱨᱤᱱᱴᱮᱱᱰᱮᱱᱴ ᱟᱨ ᱠᱮᱭᱟᱨᱴᱮᱠᱟᱨ ᱞᱮᱠᱟᱛᱮ ᱛᱟᱦᱮᱸ ᱠᱟᱱᱟ ᱢᱟᱱᱚᱛᱟᱱ ᱱᱤᱨᱚᱧᱡᱚᱱ ᱠᱷᱟᱸ ᱢᱚᱦᱟᱥᱚᱭ, ᱩᱱᱤᱭᱟᱜ ᱵᱤᱫᱟᱹᱭ ᱥᱟᱨᱦᱟᱣ ᱟᱠᱷᱲᱟ ᱛᱟᱦᱮᱸ ᱠᱟᱱᱟ᱾ ᱟᱨ ᱱᱚᱣᱟ ᱟᱠᱷᱲᱟ ᱨᱮ ᱤᱧ ᱞᱮᱠᱟᱜᱮ ᱱᱚᱣᱟ ᱦᱳᱥᱴᱮᱞ ᱨᱮᱱ ᱥᱟᱱᱟᱢ ᱯᱟᱹᱴᱷᱩᱣᱟᱹ ᱠᱚᱜᱮ, ᱡᱟᱦᱟᱸᱭ ᱫᱚ ᱮᱦᱚᱵ ᱵᱮᱪ ᱠᱷᱚᱱ ᱱᱤᱛᱚᱜ ᱵᱮᱪ ᱨᱮᱱ ᱯᱟᱹᱴᱷᱩᱣᱟᱹ ᱠᱚ ᱡᱷᱚᱛᱚ ᱠᱚᱜᱮ ᱱᱚᱰᱮ ᱠᱚ ᱥᱮᱞᱮᱫ ᱞᱮᱱᱟ᱾ ᱟᱨ ᱱᱚᱣᱟ ᱦᱳᱥᱴᱮᱞ ᱫᱚ 1999 ᱥᱟᱞ ᱨᱮ ᱯᱳᱭᱞᱳ ᱮᱦᱚᱵ ᱞᱮᱱᱟ᱾ 1999 ᱠᱷᱚᱱ 2021 ᱤᱥᱤ ᱥᱮᱨᱢᱟ ᱨᱮᱱ ᱯᱟᱹᱴᱷᱩᱣᱟᱹ ᱠᱚ ᱛᱮᱦᱮᱧ ᱠᱚ ᱡᱟᱣᱨᱟ ᱞᱮᱱᱟ᱾ ᱯᱨᱟᱭ 250 ᱞᱮᱠᱟ ᱯᱟᱹᱴᱷᱩᱣᱟᱹ ᱠᱚ ᱡᱟᱣᱨᱟ ᱞᱮᱱᱟ ᱟᱨ ᱟᱠᱚᱣᱟᱜ ᱠᱟᱛᱷᱟ ᱠᱚ ᱞᱟᱹᱭ ᱠᱮᱫᱟ᱾ ᱚᱱᱟ ᱥᱟᱶᱛᱮ ᱱᱚᱰᱮ ᱨᱮᱱ ᱡᱟᱦᱟᱸᱭ ᱠᱮᱭᱟᱨᱴᱮᱠᱟᱨ ᱮ ᱛᱟᱦᱮᱸ ᱠᱟᱱᱟ ᱢᱟᱱᱚᱛᱟᱱ ᱱᱤᱨᱚᱧᱡᱚᱱ ᱠᱷᱟᱱ ᱢᱚᱦᱟᱥᱚᱭ, ᱩᱱᱤᱭᱟᱜ ᱵᱤᱫᱟᱹᱭ ᱥᱟᱨᱦᱟᱣ ᱟᱠᱷᱲᱟ ᱦᱚᱸ ᱟᱹᱰᱤ ᱱᱟᱯᱟᱭ ᱛᱮ ᱥᱟᱹᱦᱤ ᱡᱩᱦᱤ ᱦᱩᱭᱮᱱᱟ᱾ ᱟᱨ ᱱᱚᱣᱟ ᱨᱮ ᱦᱮᱡ ᱠᱟᱛᱮ ᱟᱹᱰᱤ ᱨᱟᱹᱥᱠᱟᱹᱧ ᱟᱴᱠᱟᱨ ᱠᱮᱫᱟ, ᱟᱹᱰᱤ ᱜᱚᱨᱚᱵᱤᱧ ᱟᱴᱠᱟᱨ ᱠᱮᱫᱟ ᱡᱮ ᱛᱮᱦᱮᱧ ᱱᱚᱣᱟ ᱦᱳᱥᱴᱮᱞ ᱨᱮᱱ ᱱᱩᱱᱟᱹᱜ ᱥᱟᱸᱜᱮ ᱯᱟᱹᱴᱷᱩᱣᱟᱹ ᱟᱠᱚᱣᱟᱜ ᱡᱟᱸᱜᱟ ᱛᱮ ᱛᱤᱸᱜᱩ ᱠᱮᱴᱮᱡ ᱠᱟᱛᱮ ᱛᱮᱦᱮᱧ ᱱᱚᱰᱮ ᱥᱮᱴᱮᱨ ᱠᱟᱛᱮ ᱟᱠᱚᱣᱟᱜ ᱠᱟᱛᱷᱟ ᱠᱚ ᱞᱟᱹᱭ ᱦᱚᱴᱚ ᱠᱟᱫᱟ᱾ ᱚᱱᱟᱛᱮ ᱱᱤᱛᱚᱜ ᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱦᱚᱸ ᱟᱹᱰᱤ ᱟᱹᱰᱤ ᱩᱫᱽᱜᱟᱹᱣ ᱠᱚ ᱧᱟᱢ ᱠᱮᱫᱟ᱾ ᱟᱥᱤᱧ ᱫᱚᱦᱚᱭᱟ ᱱᱚᱝᱠᱟ ᱜᱮ